ᱡᱟᱦᱟᱸ ᱨᱮᱜᱮ ᱱᱟᱣᱟ ᱱᱟᱣᱟ ᱵᱚᱱ ᱥᱮᱱ ᱞᱮᱱ ᱠᱷᱟᱡ, ᱚᱸᱰᱮ ᱜᱮ ᱦᱚᱲ ᱠᱚ ᱠᱩᱞᱤ ᱵᱚᱱᱟ, ᱥᱮ ᱮᱴᱟᱜ ᱦᱚᱲ ᱠᱚ ᱠᱩᱞᱤ ᱠᱚᱣᱟ, "ᱩᱱᱤ ᱫᱚ ᱚᱠᱚᱭ ᱠᱟᱱᱟᱭ? ᱩᱱᱤ ᱫᱚ ᱚᱠᱟᱨᱮᱱ ᱠᱟᱱᱟ? ᱪᱮᱫ ᱞᱟᱹᱜᱤᱫ ᱮ ᱦᱮᱡ ᱠᱟᱱᱟ?" ᱱᱚᱝᱠᱟ ᱮᱢᱟᱱ ᱛᱮᱭᱟᱜ ᱠᱩᱞᱤ ᱠᱚᱵᱚᱱ ᱟᱸᱡᱚᱢᱟ ᱟᱨ ᱚᱱᱟ ᱨᱮᱭᱟᱜ ᱩᱛᱛᱚᱨ ᱟᱵᱚ ᱜᱮᱵᱚᱱ ᱮᱢᱟ ᱥᱮ ᱮᱴᱟᱜ ᱦᱚᱲ ᱠᱚ ᱮᱢᱟ᱾ ᱚᱱᱟ ᱨᱮᱭᱟᱜ ᱢᱟᱱᱮ ᱫᱚ ᱦᱩᱭᱩᱜ ᱠᱟᱱᱟ ᱡᱮ ᱦᱚᱲ ᱫᱚ ᱟᱵᱚ ᱵᱤᱥᱚᱭ ᱛᱮ ᱟᱸᱡᱚᱢ ᱡᱚᱝ ᱞᱟᱹᱜᱤᱫ, ᱵᱩᱡᱷᱟᱹᱣ ᱡᱚᱝ ᱞᱟᱹᱜᱤᱫ, ᱥᱮ ᱱᱚᱣᱟ ᱟᱵᱚᱣᱟᱜ ᱯᱚᱨᱤᱪᱚᱭ ᱧᱟᱢ ᱞᱟᱹᱜᱤᱫ ᱜᱮᱠᱚ ᱠᱩᱨᱩᱢᱩᱴᱩᱭᱟ᱾ ᱟᱫᱚ ᱱᱚᱝᱠᱟ ᱜᱮ ᱢᱤᱫᱴᱮᱱ ᱯᱨᱚᱥᱱᱚ ᱦᱮᱡ ᱞᱮᱱᱟ ᱛᱷᱚᱲᱟ ᱫᱤᱱ ᱞᱟᱦᱟᱨᱮ, ᱚᱱᱟ ᱫᱚ ᱦᱩᱭᱩᱜ ᱠᱟᱱᱟ, ᱱᱟᱡᱤᱨ ᱢᱩᱨᱢᱩ ᱫᱚᱭ ᱚᱠᱚᱭ ᱠᱟᱱᱟ? ᱱᱟᱡᱤᱨ ᱢᱩᱨᱢᱩ ᱫᱚᱭ ᱚᱠᱟᱨᱮᱱ ᱠᱟᱱᱟ? ᱱᱟᱡᱤᱨ ᱢᱩᱨᱢᱩ ᱫᱚᱭ ᱪᱮᱫ ᱞᱮᱠᱟᱱ ᱦᱚᱲ ᱠᱟᱱᱟ? ᱟᱪᱪᱷᱟ, ᱢᱟ ᱯᱷᱳᱴᱳ ᱨᱮᱵᱚᱱ ᱧᱮᱞ ᱠᱟᱭ ᱞᱮᱜᱮ᱾ ᱟᱨ ᱚᱱᱟ ᱥᱮᱨᱮᱧ ᱫᱤᱥᱟᱹ ᱦᱮᱡ ᱟᱹᱧ ᱠᱟᱱᱟ, ᱯᱷᱳᱴᱳ ᱨᱮᱧ ᱴᱮᱜᱽ ᱢᱮᱭᱟ ᱫᱩᱞᱟᱹᱲᱤᱭᱟᱹ᱾ ᱟᱪᱪᱷᱟ, ᱯᱷᱳᱴᱳ ᱨᱮ ᱴᱮᱜᱽ ᱠᱟᱛᱮ ᱢᱚᱛᱚ ᱫᱚ ᱵᱟᱝ, ᱩᱱᱤᱭᱟᱜ ᱵᱤᱥᱚᱭ ᱛᱮ ᱯᱷᱮᱥᱵᱩᱠ ᱠᱷᱚᱱ, ᱤᱭᱩᱴᱤᱭᱩᱵᱽ ᱠᱷᱚᱱ, ᱩᱱᱤᱭᱟᱜ ᱯᱨᱚᱪᱟᱨ ᱠᱟᱹᱢᱤ ᱠᱷᱚᱱ ᱩᱱᱤ ᱵᱤᱥᱚᱭ ᱛᱮᱧ ᱦᱟᱞᱟᱝ ᱛᱩᱢᱟᱹᱞ ᱟᱠᱟᱫᱟ᱾ ᱟᱫᱚ ᱢᱟ ᱧᱮᱞᱮ ᱛᱟᱵᱚᱱ ᱯᱮ, ᱦᱳᱭ, ᱪᱮᱫ ᱞᱮᱠᱟᱱᱟᱭ ᱢᱮᱱᱛᱮ᱾ ᱱᱟᱡᱤᱨ ᱢᱩᱨᱢᱩ, ᱟᱛᱳ ᱛᱤᱧ ᱟᱞᱳᱫᱚᱦᱟ, ᱯᱳᱥᱴ ᱯᱷᱟᱱᱡᱤᱧᱡᱽᱨᱤ, ᱛᱷᱟᱱᱟ ᱯᱟᱠᱩᱲᱤᱭᱟ᱾ ᱟᱨ ᱚᱠᱟ ᱥᱚᱨᱟ ᱠᱟᱹᱢᱤ ᱠᱟᱱ, ᱱᱚᱣᱟ ᱫᱚ ᱦᱩᱭᱩᱜ ᱦᱩᱭᱱᱟ 2010 ᱠᱷᱚᱱ᱾ ᱟᱨ ᱤᱥᱚᱨᱟ ᱢᱮᱱ ᱡᱚᱝ ᱥᱮ ᱤᱥᱚᱨᱟ ᱫᱩᱞᱟᱹᱲ, ᱱᱟᱡᱤᱨ ᱢᱩᱨᱢᱩ ᱵᱤᱱᱛᱤ ᱮᱦᱚᱵ ᱞᱮᱱᱠᱷᱟᱱ ᱯᱟᱱᱰᱮᱞ ᱛᱟᱨᱠᱚᱜᱼᱟ, ᱥᱮᱨᱢᱟ ᱡᱷᱤᱡᱩᱜᱼᱟ, ᱨᱩᱣᱟᱹᱜ ᱠᱟᱱ ᱜᱩᱨᱩᱜ ᱠᱟᱱ ᱦᱚᱲ ᱠᱚ ᱵᱩᱜᱤᱜᱼᱟ, ᱵᱟᱸᱡᱷᱟ ᱜᱮᱠᱚ ᱵᱟᱹᱡᱷᱤ ᱜᱮᱠᱚ ᱦᱚᱲ ᱠᱚ ᱜᱤᱫᱟᱹᱨ ᱯᱤᱫᱟᱹᱨ ᱠᱚ ᱧᱟᱢ ᱠᱚᱣᱟ᱾ ᱱᱚᱝᱠᱟ ᱥᱟᱹᱵᱩᱫ ᱟᱭᱢᱟ ᱜᱮ ᱧᱟᱢ ᱠᱟᱱᱟ ᱩᱱᱤ ᱵᱤᱥᱚᱭ ᱛᱮ᱾ ᱟᱨ ᱚᱱᱟ ᱠᱚ ᱱᱚᱰᱮ ᱵᱟᱹᱧ ᱞᱟᱹᱭ ᱥᱟᱰᱮᱭᱮᱫᱟ᱾ ᱥᱮᱨᱮᱧ ᱮ ᱮᱦᱚᱵ ᱞᱮᱱᱠᱷᱟᱱ ᱮᱠᱟᱞ ᱯᱟᱱᱰᱮᱞ ᱢᱚᱛᱚ ᱫᱚ ᱵᱟᱝ, ᱚᱱᱟ ᱮᱨᱤᱭᱟ ᱨᱮᱱ ᱦᱚᱲ ᱠᱚ ᱥᱚᱠᱚᱡᱚᱜᱼᱟ, ᱛᱟᱨᱠᱚᱜᱼᱟ ᱠᱚ, ᱨᱟᱹᱥᱠᱟᱹ ᱛᱮ ᱱᱩᱱᱟᱹᱜ ᱜᱟᱱ ᱠᱚ ᱪᱷᱤᱞ ᱵᱤᱞᱚᱜᱼᱟ, ᱵᱮᱜᱚᱨ ᱦᱤᱞᱟᱹᱣ ᱛᱮ ᱵᱟᱠᱚ ᱛᱟᱦᱮᱸ ᱫᱟᱲᱮᱭᱟᱜᱼᱟ᱾ ᱩᱱᱤᱭᱟᱜ ᱟᱲᱟᱝ ᱠᱩᱦᱩ ᱪᱮᱬᱮ ᱠᱷᱚᱱ ᱥᱚᱲᱚᱢ᱾ ᱟᱸᱡᱚᱢ ᱟᱵᱚᱱ ᱟᱨᱦᱚᱸ ᱩᱱᱤ ᱵᱤᱥᱚᱭ ᱛᱮ᱾ ᱠᱷᱟᱹᱞᱤ ᱵᱤᱱᱛᱤ ᱢᱚᱛᱚ ᱫᱚ ᱵᱟᱝ, ᱫᱟᱨᱟᱭ ᱠᱟᱱ ᱫᱤᱱ ᱨᱮ ᱪᱮᱫ ᱦᱩᱭᱩᱜᱼᱟ ᱵᱟᱝ ᱦᱩᱭᱩᱜᱼᱟ, ᱡᱟ ᱩᱰᱤᱡ ᱜᱮ ᱦᱚᱲ ᱠᱚ ᱟᱥᱚᱜ ᱠᱟᱱ, ᱟᱥᱚᱠᱟᱭᱛᱮ ᱚᱠᱚᱭ ᱠᱚ ᱨᱳᱜᱽ ᱵᱤᱜᱷᱤᱱ ᱨᱮ ᱢᱮᱱᱟᱜ ᱟᱠᱟᱫ ᱠᱚ, ᱢᱚᱱᱮ ᱥᱮᱫ ᱞᱮᱠᱟᱛᱮ, ᱟᱛᱢᱟ ᱥᱮᱫ ᱞᱮᱠᱟᱛᱮ, ᱦᱚᱲᱢᱚ ᱥᱮᱫ ᱞᱮᱠᱟᱛᱮ, ᱩᱱᱠᱩ ᱥᱟᱱᱟᱢ ᱠᱚ ᱢᱤᱫᱴᱮᱱ ᱤᱥᱥᱚᱨ ᱛᱮᱭᱟᱜ ᱥᱟᱱᱛᱚᱱᱟ ᱠᱟᱛᱷᱟᱭ ᱮᱢᱟ ᱠᱚᱣᱟ᱾ ᱩᱱᱠᱩᱣᱟᱜ ᱢᱚᱱ ᱡᱤᱣᱤ ᱨᱟᱲᱮᱡ ᱛᱟᱠᱚᱣᱟ, ᱩᱱᱠᱩ ᱦᱚᱲᱢᱚ ᱨᱚᱯᱷᱟ ᱨᱩᱣᱟᱹᱲᱚᱜ ᱛᱟᱠᱚᱣᱟ᱾ ᱟᱨ ᱱᱚᱜᱼᱚ ᱱᱚᱝᱠᱟᱱᱤᱡ ᱦᱚᱲ ᱠᱟᱱᱟᱭ ᱟᱵᱚᱨᱮᱱ ᱱᱟᱡᱤᱨ ᱢᱩᱨᱢᱩ ᱫᱚ᱾